ᱦᱮ, ᱦᱮ, ᱟᱢ ᱢᱟᱨᱟᱝ ᱜᱚ ᱞᱩᱛᱩᱨ ᱦᱚᱭᱛᱳᱢ ᱛᱮᱵᱮᱫ ᱩᱛᱟᱹᱨ ᱠᱮᱫᱮᱭᱟ᱾ ᱡᱟᱹᱯᱤᱫ ᱠᱮᱫᱟ ᱢᱟᱨᱟᱝ ᱜᱚ? ᱦᱮ, ᱛᱷᱮᱵᱮ᱾ ᱫᱮᱞᱟ ᱦᱤᱡᱩᱜ ᱢᱮ, ᱦᱤᱡᱩᱜ ᱢᱮ᱾ ᱪᱮᱫ ᱭᱟ ᱟᱫᱚ ᱞᱩᱛᱩᱨ ᱵᱟᱲ ᱫᱚᱢ ᱠᱤᱠᱤᱭᱟᱹᱣᱟᱹᱧ ᱠᱟᱱᱟ? ᱪᱮᱫ ᱵᱟᱢ ᱧᱮᱞᱟᱹᱧ ᱠᱟᱱᱛᱮ? ᱮ ᱛᱷᱮᱯᱮ᱾ ᱦᱳᱭ᱾ ᱮ, ᱰᱟᱝᱨᱟᱢ ᱤᱫᱤ ᱠᱮᱫ ᱠᱚᱣᱟ ᱭᱟ? ᱵᱟᱝ, ᱜᱟᱹᱭ ᱤᱧ ᱤᱫᱤ ᱠᱟᱜ ᱠᱚ᱾ ᱦᱳᱭ, ᱦᱳᱭ, ᱦᱳᱭ᱾ ᱜᱟᱹᱭ ᱠᱚ, ᱰᱟᱝᱨᱟ ᱠᱚ? ᱦᱮᱸ᱾ ᱰᱟᱝᱨᱟ ᱵᱟᱹᱧ ᱟᱹᱜᱩ ᱟᱠᱟᱫ ᱠᱚᱣᱟ᱾ ᱦᱮᱸ, ᱤᱫᱤ ᱠᱚᱢ᱾ ᱚᱱᱮ ᱤᱭᱟᱹ ᱛᱟᱠᱚ ᱨᱮ ᱥᱚᱸᱜᱮ ᱚᱱᱮ ᱨᱳᱜᱽᱞᱟ ᱰᱟᱝᱨᱟᱢ ᱟᱺᱜᱤᱨᱟ᱾ ᱪᱤᱞᱤ ᱰᱟᱝᱨᱟ ᱟᱺᱜᱤᱨ ᱮᱱᱟ ᱭᱟ? ᱰᱟᱝᱨᱟ ᱫᱚ ᱵᱟᱭ ᱦᱩᱭᱩᱜ, ᱜᱟᱹᱭ, ᱜᱟᱹᱭ᱾ ᱮᱠᱟᱞ ᱛᱷᱮᱯᱮ, ᱟᱢ ᱫᱚ ᱮᱠᱮᱱ ᱮᱴᱟᱜ ᱮᱴᱟᱜ ᱠᱟᱛᱷᱟᱢ ᱢᱮᱱᱮᱫ᱾ ᱰᱟᱝᱨᱟ ᱠᱤᱱ ᱟᱺᱜᱤᱨ ᱮᱱᱟ ᱤᱭᱟᱹ ᱛᱟᱠᱚ ᱨᱮᱱ ᱥᱚᱸᱜᱮ᱾ ᱪᱤᱞᱤ ᱰᱟᱝᱨᱟ ᱟᱺᱜᱤᱨᱚᱜᱼᱟ ᱭᱟ? ᱩᱱᱠᱩ ᱵᱚᱱ ᱫᱚᱦᱚ ᱠᱟᱜ ᱠᱚ᱾ ᱱᱚᱝᱠᱟᱱ ᱫᱚ ᱵᱟᱝ ᱢᱟᱨᱟᱝᱵᱟ᱾ ᱤᱭᱟᱹ ᱰᱟᱝᱨᱟ? ᱦᱤᱞᱤ ᱵᱟᱠᱷᱟᱡ ᱫᱚ ᱮᱸᱜᱟ ᱰᱟᱝᱨᱟ᱾ ᱳ, ᱞᱩᱲᱤᱭᱩᱫ ᱠᱟᱱᱟᱭᱮᱢ᱾ ᱩᱱᱠᱩ ᱫᱚᱠᱚ ᱫᱟᱬᱟᱱ ᱜᱮᱭᱟ ᱠᱚ᱾ ᱵᱟᱭ ᱫᱟᱬᱟᱱᱟ ᱢᱟᱨᱟᱝᱵᱟ᱾ ᱫᱟᱬᱟᱱ ᱜᱮᱭᱟ ᱠᱚ, ᱫᱟᱬᱟᱱ ᱜᱮᱭᱟ ᱠᱚ᱾ ᱟᱹᱪᱩᱨ ᱠᱚ ᱦᱩᱭᱩᱜᱼᱟ, ᱟᱹᱪᱩᱨ ᱠᱚ᱾ ᱟᱵᱮᱱ ᱫᱚ ᱥᱟᱨᱟ ᱜᱷᱟᱹᱲᱤ ᱜᱩᱸᱫᱩᱨ ᱜᱩᱸᱫᱩᱨ ᱵᱮᱱ ᱜᱟᱞᱢᱟᱨᱟᱜ ᱠᱟᱱᱟ᱾ ᱮᱭᱟ, ᱦᱤᱡᱩᱜ ᱢᱮ, ᱤᱧ ᱞᱟᱹᱭᱟᱢ ᱠᱟᱱᱟ᱾ ᱮᱭ ᱛᱷᱮᱯᱮ, ᱢᱟᱨᱟᱝ ᱜᱚ, ᱢᱟᱨᱟᱝ ᱜᱚ, ᱢᱟᱨᱟᱝ ᱜᱚ ᱞᱟᱹᱭ ᱢᱮ᱾ ᱦᱳᱭ, ᱢᱟᱨᱟᱝ ᱜᱚ᱾ ᱞᱟᱹᱭᱟᱢ ᱠᱟᱹᱱᱟᱹᱧ, ᱩᱱᱤ ᱫᱟᱫᱟ ᱥᱮ ᱟᱵᱚᱨᱮᱱ, ᱦᱮᱸ᱾ ᱩᱱᱤ ᱦᱮᱡ ᱟᱠᱟᱱ ᱫᱚ, ᱩᱱᱤ ᱵᱟᱡᱟᱨ ᱠᱷᱚᱱᱟᱜ᱾ ᱟᱫᱚ ᱦᱮᱡ ᱟᱠᱟᱱ ᱫᱚᱧ ᱪᱤᱠᱟᱹᱭᱟ ᱟᱫᱚ? ᱪᱤᱠᱟ ᱦᱚᱸ ᱵᱟᱢ ᱪᱤᱠᱟᱹᱭᱟ, ᱦᱟᱱᱟ ᱵᱤᱨ ᱵᱩᱨᱩ ᱥᱮᱫ ᱜᱟᱹᱭ ᱰᱟᱝᱨᱟ ᱠᱚ ᱤᱫᱤ ᱠᱚᱵᱮᱱ᱾ ᱦᱳᱭ᱾ ᱵᱤᱨ ᱵᱩᱨᱩ ᱥᱮᱫ ᱜᱟᱹᱭ ᱰᱟᱝᱨᱟ? ᱦᱳᱭ᱾ ᱦᱳᱭ᱾ ᱤᱫᱤ ᱠᱚᱣᱟᱞᱤᱧ᱾ ᱟᱨ ᱞᱤᱧ ᱵᱟᱹᱜᱤ ᱦᱚᱴᱚ ᱠᱚᱣᱟ? ᱦᱟᱞᱩᱭᱟ, ᱪᱮᱫᱟᱜ ᱵᱮᱱ ᱵᱟᱹᱜᱤ ᱠᱚᱣᱟ? ᱪᱮᱫ ᱞᱟᱹᱜᱤᱫ ᱵᱮᱱ ᱵᱟᱹᱜᱤ ᱠᱚᱣᱟ? ᱚᱱᱛᱮ ᱨᱮᱜᱮ ᱵᱮᱱ ᱜᱩᱯᱤ ᱠᱚᱣᱟ ᱟᱨ ᱵᱤᱨ ᱵᱩᱨᱩ, ᱫᱟᱨᱮ ᱱᱟᱹᱲᱤ, ᱡᱷᱟᱨᱱᱟ ᱠᱚ ᱪᱮᱫ ᱠᱚ ᱥᱟᱱᱟᱢ ᱫᱟᱫᱟᱢ ᱧᱮᱞ ᱦᱚᱪᱚᱭᱮᱭᱟ᱾ ᱡᱚᱛᱚ ᱧᱮᱞ ᱦᱚᱪᱚᱭᱮᱭᱟ? ᱦᱳᱭ᱾ ᱟᱨ ᱥᱮᱱ ᱵᱟᱲᱟᱭᱮᱭᱟᱢ? ᱧᱮᱞ ᱢᱮᱥᱮ, ᱩᱱᱤ ᱫᱚ ᱦᱩᱰᱤᱧ ᱵᱮᱞᱟ ᱨᱮ ᱢᱟᱨᱟᱝᱵᱟ ᱛᱷᱟᱱᱮ ᱞᱤᱧ ᱤᱫᱤ ᱞᱮᱫᱮᱭᱟ᱾ ᱟᱫᱚ ᱚᱱᱟ ᱠᱚ ᱠᱟᱛᱷᱟ ᱩᱱᱤ ᱫᱚ ᱵᱟᱭ ᱫᱤᱥᱟᱹᱭᱟ᱾ ᱟᱨ ᱱᱤᱛ ᱫᱚ ᱞᱟᱹᱴᱩ ᱵᱮᱞᱟ ᱨᱮ ᱦᱮᱡ ᱮᱱᱟ᱾ ᱦᱳᱭ᱾ ᱦᱳᱭ᱾ ᱱᱤᱛᱚᱜ ᱫᱚ ᱚᱱᱟ ᱠᱚ ᱧᱮᱞ ᱞᱮᱠᱷᱟᱡ ᱟᱹᱰᱤ ᱠᱩᱥᱤ ᱜᱮ ᱟᱹᱭᱠᱟᱹᱣᱟ᱾ ᱦᱮᱸ᱾ ᱟᱫᱚ ᱚᱱᱟᱛᱮᱧ ᱢᱮᱛᱟᱢ ᱠᱟᱱᱟ, ᱜᱟᱹᱭ ᱰᱟᱝᱨᱟ ᱠᱚ ᱥᱟᱱᱟᱢ ᱤᱫᱤ ᱠᱚᱵᱮᱱ ᱟᱨ ᱚᱱᱟ ᱵᱩᱨᱩ ᱟᱲᱮ ᱥᱮᱫ ᱜᱮ ᱤᱫᱤ ᱠᱚᱵᱮᱱ᱾ ᱦᱮᱸ᱾ ᱟᱨ ᱡᱚᱛᱚᱢ ᱧᱮᱞ ᱦᱚᱪᱚᱭᱮᱭᱟ ᱚᱱᱟ ᱠᱚ᱾ ᱦᱮᱸ, ᱡᱚᱛᱚ ᱧᱮᱞ ᱦᱚᱪᱚᱭᱟ, ᱡᱚᱛᱚᱧ ᱞᱟᱹᱭᱟᱢ ᱠᱟᱱᱟ, ᱚᱞ ᱴᱳᱴᱟᱞ᱾ ᱦᱳᱭ᱾ ᱡᱚᱛᱚ ᱴᱷᱤᱠ ᱜᱮᱭᱟ᱾ ᱞᱟᱹᱭᱟᱢ ᱠᱟᱱᱟ, ᱯᱮᱱᱴ ᱦᱚᱸ ᱛᱩᱫ ᱠᱟᱛᱮ ᱧᱮᱞ ᱦᱚᱪᱚᱭᱮᱭᱟ᱾ ᱦᱳᱭ᱾ ᱦᱳᱭ, ᱦᱳᱭ᱾ ᱪᱮᱫ ᱮᱢ ᱢᱮᱱ ᱠᱮᱫᱟ? ᱵᱟᱝ, ᱵᱟᱝ, ᱪᱮᱫ ᱦᱚᱸ ᱵᱟᱝ᱾ ᱵᱤᱥᱠᱩᱴ, ᱵᱤᱥᱠᱩᱴ ᱤᱧ ᱤᱫᱤ ᱛᱚᱨᱟᱭᱟ᱾ ᱮᱭᱟ, ᱵᱤᱥᱠᱩᱴ ᱫᱚ ᱵᱟᱝᱟ, ᱮᱱᱟᱱ ᱠᱷᱚᱱ ᱫᱟᱠᱟ ᱵᱟᱵᱮᱱ ᱡᱚᱢ ᱠᱟᱜ, ᱫᱟᱫᱟ ᱦᱚᱦᱚᱣᱟᱭ ᱢᱮ, ᱫᱟᱠᱟᱧ ᱞᱩ ᱟᱵᱮᱱᱟ ᱟᱨ ᱵᱮᱱ ᱪᱟᱞᱟᱣ ᱮᱱ ᱜᱮ᱾ ᱟ ᱫᱟᱫᱟ! ᱢᱟᱨᱟᱝᱵᱟ ᱨᱮᱱ ᱞᱟᱹᱴᱩ ᱵᱚᱫᱟ! ᱦᱳᱭ! ᱪᱮᱫ ᱞᱮᱠᱟᱢ ᱦᱚᱦᱚ ᱠᱮᱫᱮᱭᱟ? ᱮᱠᱟᱞ ᱢᱟ ᱵᱟᱹᱲᱤᱡ ᱢᱟ᱾ ᱠᱷᱟᱹᱞᱤ ᱫᱟᱫᱟ ᱟᱞᱟ᱾ ᱮ, ᱛᱷᱮᱯᱮᱢ ᱦᱚᱦᱚᱭᱮ ᱠᱟᱱᱟ ᱭᱟ? ᱮ, ᱛᱷᱮᱯᱮ ᱦᱚᱦᱚ ᱠᱮᱫᱟ᱾ ᱮ ᱵᱮᱴᱟ᱾ ᱞᱟᱹᱭ ᱢᱮ ᱵᱟᱵᱟ᱾ ᱫᱮᱞᱟ, ᱫᱮᱞᱟ, ᱦᱮᱡ ᱞᱮᱢᱮ, ᱫᱮᱞᱟ, ᱦᱮᱡ ᱞᱮᱢᱮ, ᱦᱮᱡ ᱞᱮᱢᱮ᱾ ᱮ ᱵᱮᱴᱟ᱾ ᱞᱟᱹᱭ ᱢᱮ ᱵᱟᱵᱟ᱾ ᱢᱤᱫᱴᱮᱡ ᱠᱟᱛᱷᱟᱧ ᱢᱮᱛᱟᱢᱟ, ᱦᱳᱭ᱾ ᱞᱟᱹᱭ ᱢᱮ ᱵᱟᱵᱟ, ᱮᱢᱚᱱ ᱪᱮᱫ ᱠᱟᱛᱷᱟ ᱠᱟᱱᱟ? ᱮ ᱵᱮᱴᱟ᱾ ᱮ ᱜᱚ, ᱞᱟᱹᱭ ᱢᱮᱥᱮ᱾ ᱮᱢᱚᱱ ᱪᱮᱫ ᱠᱟᱛᱷᱟ ᱠᱟᱱᱟ ᱜᱚ, ᱡᱮ ᱤᱧ ᱵᱟᱵᱟ ᱵᱟᱭ ᱞᱟᱹᱭ ᱫᱟᱲᱮᱭᱟᱹᱧ ᱠᱟᱱᱟ? ᱪᱮᱫᱟᱜ? ᱦᱳᱭ ᱵᱮᱴᱟ, ᱦᱳᱭ᱾ ᱵᱟᱲᱟᱭᱟᱢ ᱥᱮ, ᱦᱩᱰᱤᱧ ᱵᱮᱲᱟ ᱠᱷᱚᱱᱟᱜ ᱜᱮ ᱟᱢ ᱵᱟᱵᱟ ᱢᱟ ᱟᱢ ᱪᱮᱛᱟᱱ ᱨᱮ ᱡᱟᱹᱥᱛᱤ ᱠᱟᱛᱷᱟ ᱵᱟᱝ ᱨᱚᱲ ᱠᱟᱛᱮ ᱤᱧ ᱜᱮᱭ ᱞᱟᱹᱭ ᱦᱚᱪᱚᱧᱟ᱾ ᱚᱱᱟᱛᱮ ᱤᱧᱤᱧ ᱞᱟᱹᱭᱟᱢ ᱠᱟᱱᱟ᱾ ᱦᱮᱸ, ᱞᱟᱹᱭ ᱢᱮ ᱜᱚ, ᱮᱢᱚᱱ ᱪᱮᱫ ᱠᱟᱛᱷᱟ ᱠᱟᱱᱟ? ᱧᱮᱞ ᱢᱮᱥᱮ, ᱟᱢ ᱛᱤᱱ ᱠᱷᱚᱱᱟᱜ ᱚᱱᱟ ᱵᱟᱡᱟᱨ ᱠᱷᱚᱱ ᱮᱢ ᱦᱮᱡ ᱟᱠᱟᱱᱟ, ᱩᱱ ᱠᱷᱚᱱᱟᱜ ᱵᱟᱝ ᱫᱚ ᱫᱟᱠᱟᱢ ᱡᱚᱢᱮᱫ ᱠᱟᱱ, ᱵᱟᱝ ᱫᱚ ᱫᱟᱜ ᱮᱢ ᱧᱩᱭᱮᱫ ᱠᱟᱱ, ᱪᱮᱫ ᱜᱮ ᱵᱟᱢ ᱪᱤᱠᱟᱹᱭᱮᱫᱟ᱾ ᱚᱱᱟᱛᱮᱧ ᱢᱮᱱᱫᱟ, ᱫᱟᱠᱟ ᱠᱚ ᱡᱚᱢ ᱠᱟᱛᱮ ᱦᱟᱱᱟ ᱵᱤᱨ ᱵᱩᱨᱩ ᱫᱟᱨᱮ ᱥᱮᱫ ᱜᱟᱹᱭ ᱰᱟᱝᱨᱟ ᱤᱫᱤ ᱠᱚᱵᱮᱱ᱾ ᱦᱳᱭ, ᱦᱳᱭ, ᱱᱚᱣᱟ ᱠᱟᱛᱷᱟ ᱜᱮ ᱢᱮᱱ ᱞᱤᱧ ᱢᱮᱱᱫᱟ᱾ ᱵᱤᱨ ᱵᱩᱨᱩ ᱥᱮᱫ ᱪᱟᱞᱟᱣ ᱫᱚ? ᱦᱳᱭ, ᱴᱷᱮᱯᱮ ᱛᱟᱵᱮᱱ ᱜᱟᱹᱭ ᱰᱟᱝᱨᱟ ᱤᱫᱤ ᱠᱚᱵᱮᱱ᱾ ᱚᱱᱟ ᱦᱚᱸ ᱴᱷᱮᱯᱮ ᱛᱟᱹᱞᱤᱧ ᱞᱤᱧ ᱪᱟᱞᱟᱜᱼᱟ? ᱦᱳᱭ᱾ ᱵᱟᱦ ᱜᱚ ᱵᱟᱦ, ᱛᱤᱱᱟᱹᱜ ᱨᱟᱹᱥᱠᱟᱹ ᱠᱟᱛᱷᱟᱢ ᱞᱟᱹᱭ ᱠᱮᱫᱟ ᱜᱚ᱾ ᱤᱧ ᱦᱚᱸ ᱟᱹᱰᱤ ᱡᱳᱨ ᱵᱤᱨ ᱵᱩᱨᱩ ᱫᱟᱬᱟᱱ ᱪᱟᱞᱟᱜ ᱟᱹᱰᱤ ᱡᱳᱨ ᱥᱟᱱᱟᱭᱤᱫᱤᱧ ᱠᱟᱱᱟ ᱜᱚ᱾ ᱜᱚ, ᱫᱟᱠᱟ ᱫᱚ ᱵᱟᱹᱧ ᱡᱚᱢᱟ, ᱤᱧ ᱫᱚ ᱪᱟᱞᱟᱜ ᱜᱤᱧ ᱫᱟ, ᱢᱟᱲᱟᱝ ᱤᱧ ᱪᱟᱞᱟᱜᱼᱟ᱾ ᱚ, ᱫᱟᱠᱟ ᱫᱚ ᱵᱟᱢ ᱡᱚᱢᱟ? ᱚᱱᱟ ᱢᱟᱱᱮ ᱪᱮᱫ? ᱤᱫᱤ ᱛᱚᱨᱟᱭᱮ ᱵᱮᱱ᱾ ᱦᱮᱸ ᱜᱚ, ᱟᱹᱞᱤᱧ ᱫᱚᱞᱤᱧ ᱤᱫᱤ ᱛᱚᱨᱟᱭᱟ, ᱚᱱᱛᱮ ᱨᱮᱜᱮ ᱞᱤᱧ ᱡᱚᱢᱟ᱾ ᱟᱨᱦᱚᱸ ᱛᱤᱱᱟᱹᱜ ᱠᱚᱲᱟ ᱠᱚᱠᱚ ᱛᱟᱦᱮᱱᱟ, ᱩᱱᱠᱩ ᱥᱚᱸᱜᱮ ᱛᱤᱱᱟᱹᱜ ᱢᱚᱡᱽ ᱫᱚᱞ ᱫᱚᱯᱚᱞ ᱞᱮ ᱡᱚᱢᱟ ᱢᱮᱱᱛᱮ᱾ ᱦᱳᱭ ᱵᱮᱴᱟ, ᱦᱳᱭ᱾ ᱪᱮᱫᱟᱜ ᱥᱮ? ᱦᱮᱸ ᱵᱟᱹᱵᱩ, ᱟᱨ ᱢᱤᱫᱴᱮᱡ ᱠᱟᱛᱷᱟᱧ ᱢᱮᱛᱟᱢᱟ᱾ ᱞᱟᱹᱭ ᱢᱮ ᱵᱟᱵᱟ᱾ ᱵᱟᱰᱟᱭᱟᱢ ᱵᱮᱴᱟ, ᱵᱤᱨ ᱵᱩᱨᱩ ᱨᱮ ᱟᱹᱰᱤ ᱱᱟᱯᱟᱭ ᱪᱮᱬᱮ ᱠᱚᱠᱚ ᱨᱟᱜᱟ᱾ ᱥᱟᱹᱨᱤ ᱜᱮ ᱵᱟᱵᱟ? ᱮᱭ ᱪᱮᱬᱮ ᱠᱚ ᱨᱟᱜᱟ, ᱵᱤᱨ ᱵᱩᱨᱩ ᱫᱟᱨᱮ ᱱᱟᱹᱲᱤ ᱞᱟᱲᱟᱜᱼᱟ, ᱪᱮᱫ ᱞᱮᱠᱟ ᱦᱚᱭᱟ ᱚᱱᱠᱟ ᱜᱮ ᱞᱟᱲᱟᱜᱼᱟ᱾ ᱥᱟᱹᱨᱤ ᱜᱮ ᱵᱟᱵᱟ? ᱟᱨᱮᱢ ᱧᱮᱞ ᱞᱮᱠᱷᱟᱡ ᱟᱢ ᱜᱚᱜᱚᱭ ᱢᱤᱛᱟᱹᱧ ᱠᱟᱱᱟ, ᱦᱮ ᱵᱟᱹᱵᱩ ᱫᱚ ᱟᱹᱰᱤ ᱯᱟᱨᱥᱟᱞ ᱢᱮᱱᱟᱭᱟ, ᱚᱱᱟ ᱠᱷᱟᱹᱛᱤᱨ ᱛᱮ ᱟᱢᱟᱜ ᱫᱩᱠ ᱧᱮᱞᱛᱮ ᱤᱧ ᱢᱮᱛᱟᱭ ᱠᱟᱱᱟ, ᱵᱟᱹᱵᱩ ᱫᱚ ᱦᱳᱥᱴᱮᱞ ᱨᱮ ᱛᱟᱦᱮᱸ ᱠᱟᱱᱟ ᱛᱚ ᱟᱭᱢᱟ ᱠᱚᱲᱟ ᱥᱟᱛᱮ, ᱚᱱᱟ ᱠᱷᱟᱹᱛᱤᱨ ᱛᱮ ᱵᱟᱹᱵᱩ ᱦᱚᱭᱛᱳ ᱢᱚᱡᱽ ᱵᱟᱭ ᱵᱩᱡᱷᱟᱹᱣ ᱮᱫᱟ᱾ ᱮ ᱵᱟᱵᱟ, ᱥᱟᱹᱨᱤᱜᱮ ᱤᱧ ᱜᱚᱜᱚ ᱫᱚ ᱤᱧᱟᱜ ᱢᱚᱱᱮ ᱨᱮᱭᱟᱜ ᱠᱟᱛᱷᱟᱭ ᱞᱟᱹᱭ ᱠᱮᱫᱟ᱾ ᱤᱧ ᱫᱚ ᱥᱟᱹᱨᱤᱜᱮ ᱫᱟᱬᱟᱱ ᱪᱟᱞᱟᱜ ᱥᱟᱱᱟᱭᱤᱫᱤᱧᱟ ᱵᱟᱵᱟ᱾ ᱪᱟᱞᱟᱜ ᱥᱟᱱᱟᱭᱮᱫ ᱢᱮᱭᱟ? ᱦᱮᱸ᱾ ᱧᱮᱞ ᱠᱮᱫᱟᱢ ᱛᱚ? ᱮᱠᱟ ᱛᱮᱦᱮᱧᱮᱢ ᱪᱟᱞᱟᱜᱼᱟ ᱟᱨ ᱢᱮᱛᱟᱢ ᱠᱟᱱᱟ ᱠᱤᱱᱛᱩ ᱟᱢ ᱮᱥᱠᱟᱨ ᱵᱟᱢ ᱛᱟᱦᱮᱱᱟ᱾ ᱴᱷᱤᱠ ᱜᱮᱭᱟ ᱵᱟᱵᱟ᱾ ᱟᱹᱰᱤ ᱞᱟᱛᱟᱨᱟ ᱵᱩᱨᱩ᱾ ᱴᱷᱤᱠ ᱜᱮᱭᱟ ᱵᱟᱵᱟ, ᱤᱧ ᱴᱷᱮᱯᱮ ᱜᱤᱧ ᱯᱟᱸᱡᱟ ᱵᱟᱲᱟᱭᱟ᱾ ᱦᱳᱭ᱾ ᱦᱳᱭ ᱵᱮᱴᱟ ᱦᱳᱭ᱾ ᱟᱨ ᱚᱱᱟ ᱵᱤᱨ ᱵᱩᱨᱩ ᱨᱮᱥᱮ ᱠᱩᱞ ᱛᱟᱹᱨᱩᱵ ᱮᱢᱟᱱ ᱛᱮᱭᱟᱜ ᱟᱭᱢᱟ ᱞᱮᱠᱟᱱ ᱡᱟᱱᱣᱟᱨ ᱠᱚᱠᱚ ᱛᱟᱦᱮᱱᱟ᱾ ᱮ ᱜᱚ᱾ ᱟᱹᱰᱤ ᱜᱟᱡᱟᱲ ᱜᱟᱡᱟᱲ ᱠᱚ ᱟᱞᱚ ᱵᱮᱱ ᱵᱚᱞᱚᱜᱼᱟ᱾ ᱠᱟᱛᱷᱟ ᱦᱩᱭᱩᱜ ᱠᱟᱱᱟ ᱪᱮᱫ? ᱤᱧ ᱫᱚᱧ ᱦᱤᱲᱤᱧ ᱠᱟᱫ ᱛᱟᱦᱮᱱᱚᱜ᱾ ᱤᱧ ᱦᱟᱱᱟ ᱴᱚᱞᱟ ᱠᱚ ᱦᱚᱦᱚ ᱠᱟᱣᱫᱤᱧᱟ᱾ ᱪᱟᱞᱟᱣ ᱞᱮᱱ ᱜᱤᱧ ᱥᱮ᱾ ᱢᱟ ᱟᱵᱮᱱ ᱫᱟᱠᱟ ᱥᱟᱯᱲᱟᱣ ᱠᱟᱛᱮ ᱩᱥᱟᱹᱨᱟ ᱛᱮ ᱜᱩᱞᱩᱵ ᱠᱟᱜ ᱢᱮ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱜᱚ᱾ ᱛᱚᱵᱮ ᱞᱩ ᱦᱟᱛᱟᱲ ᱢᱮ, ᱟᱹᱞᱤᱧ ᱠᱷᱮᱯᱮ ᱛᱟᱹᱞᱤᱧ ᱠᱟᱹᱴᱤᱡ ᱞᱤᱧ, ᱟᱹᱞᱤᱧ ᱞᱤᱧ ᱪᱟᱞᱟᱜ ᱠᱟᱱᱟ᱾ ᱦᱳᱭ ᱵᱮᱴᱟ ᱦᱳᱭ, ᱪᱟᱞᱟᱣ ᱠᱟᱛᱮ ᱱᱤᱛᱚᱜ ᱜᱮ ᱫᱟᱠᱟᱭ ᱥᱟᱯᱲᱟᱣ ᱫᱟ ᱟᱨ ᱠᱷᱮᱯᱮ ᱛᱟᱵᱮᱱ ᱜᱟᱹᱭ ᱰᱟᱝᱨᱟ ᱠᱚ᱾ ᱢᱟ, ᱤᱧ ᱫᱚᱧ ᱪᱟᱞᱟᱣ ᱞᱮᱱ ᱜᱮ ᱚᱲᱟᱜ ᱥᱮᱫ᱾ ᱴᱷᱤᱠ ᱜᱮᱭᱟ ᱜᱚ, ᱫᱩ ᱞᱟᱦᱟ ᱢᱮ ᱟᱢ ᱫᱚ᱾ ᱦᱮᱸ ᱫᱟᱫᱟ᱾ ᱮᱭᱟ ᱠᱷᱮᱯᱮ᱾ ᱦᱳᱭ᱾ ᱞᱟᱹᱭ ᱠᱮᱫᱟᱢ ᱥᱮ? ᱦᱮᱸ᱾ ᱡᱮ ᱟᱞᱟᱝ ᱫᱚ ᱵᱚᱞᱮ ᱜᱟᱹᱭ ᱜᱩᱯᱤ ᱞᱟᱝ ᱪᱟᱞᱟᱜᱼᱟ᱾ ᱛᱤᱱᱟᱹᱜ ᱨᱟᱹᱥᱠᱟᱹᱧ ᱵᱩᱡᱷᱟᱹᱣ ᱫᱟ ᱭᱟ᱾ ᱦᱳᱲᱳ ᱜᱚᱡᱮ ᱧᱟᱢ ᱥᱮ ᱫᱟᱫᱟ᱾ ᱦᱳᱲᱳ ᱜᱚᱡᱮ ᱧᱟᱢ ᱥᱮ᱾ ᱢᱮᱱᱫᱟᱹᱧ ᱪᱮᱫ? ᱦᱮᱸ᱾ ᱛᱤᱦᱤᱧ ᱢᱟ ᱟᱹᱰᱤ ᱢᱚᱡᱽ ᱢᱚᱠᱟ ᱞᱟᱝ ᱧᱟᱢ ᱟᱠᱟᱫᱼᱟ᱾ ᱦᱟᱺᱰᱤ ᱞᱟᱝ ᱧᱩᱭᱟ᱾ ᱦᱟᱺᱰᱤ ᱧᱩ ᱢᱚᱠᱟ ᱫᱚ ᱵᱟᱝ ᱭᱟ᱾ ᱛᱚᱵᱮ? ᱠᱩᱲᱤ ᱥᱚᱸᱜᱮ ᱧᱟᱯᱟᱢᱚᱜ ᱨᱮᱭᱟᱜ ᱟᱹᱰᱤ ᱢᱚᱡᱽ ᱢᱚᱠᱟ ᱞᱟᱝ ᱧᱟᱢ ᱟᱠᱟᱫᱼᱟ᱾ ᱦᱮᱸ᱾ ᱢᱟᱱᱮ, ᱜᱟᱹᱭ ᱞᱟᱝ ᱤᱫᱤ ᱠᱚᱣᱟ᱾ ᱦᱮᱸ᱾ ᱟᱨ ᱩᱱᱤ ᱠᱩᱲᱤ ᱧᱟᱯᱟᱢᱚᱜ ᱢᱮᱱ ᱠᱟᱫᱮ ᱜᱮᱭᱟ ᱛᱚ? ᱦᱳᱭ᱾ ᱚᱠᱟ ᱨᱮᱠᱤᱱ ᱢᱮᱱ ᱟᱠᱟᱫᱼᱟ? ᱟᱱᱟ ᱫᱟᱥᱱᱟ ᱴᱷᱮᱱ᱾ ᱚᱱᱟ ᱯᱩᱛᱩᱨ ᱴᱟᱺᱰᱤ ᱴᱷᱮᱱ ᱫᱟᱫᱟ᱾ ᱟᱪᱪᱷᱟ, ᱴᱷᱤᱠ ᱜᱮᱭᱟ᱾ ᱟᱨ ᱫᱟᱫᱟ, ᱢᱤᱫᱴᱮᱱ ᱨᱟᱹᱥᱠᱟᱹ ᱠᱷᱚᱵᱚᱨᱤᱧ ᱞᱟᱹᱭ ᱟᱢᱟ᱾ ᱪᱮᱫ ᱭᱟ? ᱟᱢᱟᱜ ᱛᱷᱩᱛᱤ ᱨᱮ ᱪᱚᱠᱞᱮᱴ ᱢᱮᱱᱟᱜᱼᱟ᱾ ᱮᱭᱟ, ᱱᱩᱠᱩ ᱫᱚ ᱪᱤᱞᱤ ᱠᱟᱱᱟ ᱠᱚ ᱭᱟ? ᱩᱱᱠᱩ? ᱚᱱᱟ ᱛᱟᱹᱵᱤᱡ ᱠᱟᱱᱟ ᱫᱟᱫᱟ᱾ ᱵᱟᱹᱦᱩ ᱛᱟᱠᱚ ᱠᱚ ᱯᱟᱴᱟᱜᱼᱟ᱾ ᱩᱱᱠᱩ ᱫᱚ ᱠᱩᱲᱤ ᱠᱚ ᱯᱟᱴᱟᱭᱟ? ᱯᱟᱴᱟᱣ ᱫᱚ ᱵᱟᱝ ᱫᱟᱫᱟ, ᱯᱟᱴᱟᱣ᱾ ᱚ, ᱯᱟᱴᱟᱜ ᱟᱠᱚ? ᱦᱳᱭ᱾ ᱮᱭᱟ ᱴᱷᱮᱯᱮ᱾ ᱦᱳᱭ᱾ ᱟᱞᱟᱝ ᱵᱟᱝ? ᱦᱮᱸ? ᱪᱟᱞᱟᱜ ᱟᱞᱟᱝ᱾ ᱪᱟᱞᱟᱜ ᱟᱞᱟᱝ᱾ ᱜᱟᱹᱭ ᱞᱟᱝ ᱤᱫᱤ ᱠᱚᱣᱟ᱾ ᱢᱟᱹᱭ ᱞᱟᱝ ᱤᱫᱤ, ᱦᱮᱸ, ᱢᱟᱹᱭᱞᱟᱹ ᱞᱟᱝ ᱤᱫᱤᱭᱟ᱾ ᱜᱟᱹᱭ ᱞᱟᱝ ᱤᱫᱤ ᱠᱚᱣᱟ᱾ ᱜᱟᱹᱭ ᱞᱟᱝ ᱤᱫᱤ ᱠᱚᱣᱟ᱾ ᱦᱮᱸ᱾ ᱟᱨ ᱚᱱᱛᱮ ᱨᱮᱞᱟᱝ ᱟᱲᱟᱜ ᱜᱤᱰᱤ ᱦᱚᱴᱚ ᱠᱚᱣᱟ ᱟᱨ ᱞᱟᱝ ᱫᱩᱞᱟᱹᱲᱟᱞᱟᱝ᱾ ᱟᱞᱟᱝ ᱫᱚ ᱵᱟᱝᱭᱟ, ᱟᱢ ᱫᱚ ᱜᱩᱯᱤ ᱦᱟᱛᱟᱲ ᱠᱚᱢ ᱟᱨ ᱤᱧ ᱫᱚ ᱩᱱᱤ ᱠᱩᱲᱤ ᱥᱚᱸᱜᱮ ᱢᱚᱡᱽ ᱢᱚᱡᱽ ᱠᱟᱛᱷᱟᱧ ᱜᱟᱯᱟᱞ ᱢᱟᱨᱟᱜᱼᱟ᱾ ᱢᱚᱡᱽ ᱢᱚᱡᱽ ᱠᱟᱛᱷᱟᱧ ᱜᱟᱯᱟᱞ ᱢᱟᱨᱟᱜᱼᱟ᱾ ᱦᱮᱸ᱾ ᱟᱨ ᱫᱟᱫᱟ, ᱤᱧ ᱫᱚ ᱱᱚᱛᱮᱱᱟᱜ ᱜᱤᱧ ᱯᱟᱲᱟᱜᱼᱟ᱾ ᱤᱧ ᱫᱚ ᱵᱚᱞᱮ ᱪᱟᱯᱩ ᱡᱩᱲᱩ, ᱟᱡ ᱫᱚ ᱵᱚᱞᱮ ᱞᱟᱹᱴᱩ ᱡᱩᱲᱩ᱾ ᱮᱭᱟ, ᱫᱮᱞᱟ, ᱵᱟᱞᱟᱝ ᱵᱤᱞᱚᱢᱟ᱾ ᱦᱳᱭ᱾ ᱫᱮᱞᱟ ᱞᱟᱝ ᱪᱟᱞᱟᱜᱼᱟ, ᱫᱮᱞᱟ᱾ ᱦᱳᱭ, ᱫᱮᱞᱟ᱾ ᱞᱟᱝ ᱤᱫᱤ ᱜᱚᱫ ᱠᱚᱣᱟ᱾ ᱛᱚᱵᱮ ᱫᱮᱞᱟ᱾ ᱛᱟᱦᱟᱨᱮ ᱛᱟᱱᱟᱱᱟ ᱛᱟᱨᱱᱟ ᱱᱟᱱᱟ ᱦᱳ, ᱛᱟᱦᱟᱨᱮ ᱛᱟᱱᱟᱱᱟ ᱱᱟᱱᱟ ᱦᱳ, ᱫᱚᱦᱚ ᱠᱟᱜ ᱠᱤᱱᱟ ᱛᱚ? ᱦᱮᱸ ᱫᱤᱫᱤ, ᱱᱚᱰᱮ ᱜᱮᱞᱮ ᱫᱚᱦᱚ ᱠᱟᱜ ᱠᱤᱱᱟ᱾ ᱥᱟᱹᱨᱤ ᱜᱮᱢ ᱞᱟᱹᱭᱫᱟ? ᱦᱮᱸ ᱫᱤᱫᱤ, ᱥᱟᱹᱨᱤ ᱜᱤᱧ ᱞᱟᱹᱭᱫᱟ᱾ ᱵᱟᱹᱧ ᱮᱲᱮᱭᱮᱫ ᱢᱮᱭᱟ᱾ ᱵᱟᱢ ᱮᱲᱮᱭᱮᱫ ᱢᱮᱭᱟ ᱛᱚ? ᱮᱠᱟᱞ ᱛᱮᱜᱮ ᱵᱟᱝ? ᱵᱟᱝ᱾ ᱴᱷᱤᱠ ᱜᱮᱭᱟ ᱛᱚᱵᱮ, ᱱᱚᱰᱮ ᱜᱮᱞᱟᱝ ᱛᱟᱺᱜᱤ ᱦᱟᱛᱟᱲ ᱞᱮᱠᱤᱱ ᱜᱮ᱾ ᱛᱟᱺᱜᱤ ᱦᱟᱛᱟᱲ ᱠᱟᱹᱠᱤᱱ ᱟᱞᱟᱝ ᱫᱤᱫᱤ᱾ ᱴᱷᱤᱠ ᱜᱮᱭᱟ᱾